ᱥᱯᱚᱴ ᱦᱮᱡ ᱠᱟᱛᱮ ᱰᱟᱹᱵᱽᱨᱟᱹ ᱠᱟᱛᱮ ᱟᱹᱰᱤ ᱱᱟᱯᱟᱭ ᱵᱩᱡᱷᱟᱹᱜ ᱠᱟᱱᱟ᱾ ᱵᱩᱫᱽᱫᱷᱚ ᱴᱮᱢᱯᱚᱞ, ᱱᱚᱣᱟ ᱫᱚ ᱵᱷᱩᱴᱟᱱ ᱱᱟᱥᱮᱱᱟᱜ ᱥᱩᱨ ᱨᱮ ᱢᱮᱱᱟᱜᱼᱟ᱾ ᱱᱚᱣᱟ ᱠᱷᱚᱱ ᱵᱷᱩᱴᱟᱱ ᱛᱷᱚᱲᱟ ᱜᱟᱱ ᱡᱤᱞᱤᱧ ᱮᱢ ᱪᱟᱞᱟᱣ ᱞᱮᱱᱠᱷᱟᱡ ᱜᱮ ᱧᱟᱢᱚᱜᱼᱟ᱾ ᱛᱚᱵᱮ ᱥᱟᱱᱟᱢ ᱠᱚ ᱡᱚᱦᱟᱨ, ᱟᱨ ᱢᱤᱫᱴᱮᱱ ᱱᱟᱣᱟ ᱵᱞᱚᱜ ᱥᱮᱱ ᱤᱧ ᱥᱟᱹᱜᱩᱱ ᱫᱟᱨᱟᱢᱮᱫ ᱯᱮᱭᱟ, ᱤᱧ ᱵᱟᱥᱩ ᱵᱟᱥᱠᱮ᱾ ᱟᱨ ᱡᱟᱣ ᱞᱮᱠᱟ ᱜᱮ ᱦᱚᱞᱟᱱᱚᱜ ᱯᱮ ᱧᱮᱞ ᱞᱮᱫᱟ, ᱤᱧ ᱫᱚ ᱥᱚᱨᱚᱯᱟᱲᱟᱧ ᱦᱮᱡ ᱮᱱᱟ᱾ ᱥᱚᱨᱚᱯᱟᱲᱟ ᱦᱮᱡ ᱠᱟᱛᱮ ᱤᱧ ᱨᱮᱱ ᱜᱟᱛᱮ ᱛᱟᱠᱚ ᱚᱲᱟᱜ ᱨᱤᱧ ᱛᱟᱦᱮᱸ ᱠᱟᱱᱟ᱾ ᱩᱱᱠᱩ ᱜᱟᱛᱮ ᱛᱟᱠᱚ ᱫᱚ ᱛᱟᱭᱚᱢ ᱥᱮᱫ ᱨᱮ ᱢᱮᱱᱟᱜ ᱠᱚᱣᱟ, ᱟᱨ ᱤᱧ ᱫᱚ ᱥᱟᱞᱵᱟᱲᱤ ᱥᱮᱫ ᱛᱷᱚᱲᱟ ᱜᱟᱱ ᱫᱟᱬᱟᱱᱤᱧ ᱪᱟᱞᱟᱜ ᱤᱧ ᱜᱚᱴᱟᱭᱮᱫᱟ᱾ ᱵᱟᱴ ᱛᱮᱦᱮᱧ ᱫᱚ ᱵᱟᱹᱧ ᱪᱟᱞᱟᱜᱼᱟ, ᱜᱟᱯᱟ ᱤᱧ ᱪᱟᱞᱟᱜᱼᱟ᱾ ᱛᱚ ᱧᱮᱞᱚᱜ ᱠᱟᱱ ᱜᱮ᱾ ᱟᱨ ᱤᱧ ᱛᱟᱭᱚᱢ ᱨᱮ ᱢᱤᱫᱴᱮᱡ ᱢᱟᱱᱮ ᱢᱚᱱᱫᱤᱨ ᱠᱟᱱᱟ, ᱱᱚᱸᱰᱮ ᱫᱚ ᱨᱟᱡᱟ ᱦᱚᱲ ᱛᱮ ᱦᱮᱡ ᱠᱟᱛᱮ ᱠᱚ ᱯᱩᱡᱟᱹᱭᱟᱠᱚ᱾ ᱛᱚ ᱱᱚᱸᱰᱮ ᱠᱷᱚᱡ ᱵᱩᱨᱩ ᱥᱩᱨ ᱜᱮᱭᱟ, ᱟᱨ ᱵᱩᱨᱩ ᱧᱮᱞ ᱦᱚᱸ ᱥᱟᱱᱟ ᱠᱟᱱᱟ᱾ ᱟᱨ ᱵᱟᱴ ᱦᱮᱸ, ᱵᱩᱨᱩ ᱨᱮᱠᱚ ᱫᱮᱡ ᱦᱚᱪᱚᱜ ᱠᱟᱱᱟ, ᱪᱟᱞᱟᱣ ᱦᱚᱪᱚᱜ ᱠᱚ, ᱧᱮᱞ ᱦᱚᱪᱚᱜ ᱠᱚ, ᱵᱟᱴ ᱰᱚᱠᱩᱢᱮᱱᱴᱥ ᱠᱚ ᱪᱮᱫ ᱛᱮᱫ ᱠᱚ ᱦᱮᱱ ᱛᱮᱱ ᱠᱚ ᱞᱟᱜᱟᱜᱼᱟ, ᱮᱢᱟᱱ ᱛᱮᱢᱟᱱ ᱟᱹᱰᱤ ᱰᱷᱮᱨ ᱵᱚᱥᱛᱩ ᱞᱟᱜᱟᱜᱼᱟ ᱚᱱᱠᱟᱜᱮ᱾ ᱛᱚ ᱵᱟᱹᱧ ᱟᱹᱜᱩ ᱛᱚᱨᱟ ᱞᱮᱫᱟ᱾ ᱱᱤᱭᱟᱹ ᱵᱟᱨ ᱫᱚ ᱵᱩᱨᱩ ᱨᱮᱫᱚ ᱵᱟᱹᱧ ᱪᱟᱞᱟᱜᱼᱟ, ᱯᱟᱥᱮᱡ ᱦᱤᱡᱩᱜ ᱵᱟᱨ ᱦᱟᱸᱜ ᱤᱧ ᱪᱟᱞᱟᱜᱼᱟ᱾ ᱛᱚ ᱛᱚᱵᱮ ᱱᱤᱛᱚᱜ ᱫᱚᱧ ᱦᱟᱹᱛᱩ ᱥᱟᱯᱷᱟᱜ ᱞᱟᱹᱜᱤᱫ, ᱟᱨ ᱯᱮ ᱧᱮᱞᱤᱧ ᱠᱟᱱᱟ ᱱᱚᱸᱰᱮ ᱫᱟᱜ ᱢᱮᱱᱟᱜᱼᱟ, ᱟᱨ ᱱᱤᱛᱚᱜ ᱫᱚᱧ ᱦᱟᱹᱛᱩ ᱥᱟᱯᱷᱟᱜᱼᱟ᱾ ᱛᱚ ᱪᱚᱞᱚ ᱦᱟᱹᱛᱩ ᱥᱟᱯᱷᱟ ᱵᱟᱲᱟ ᱞᱮᱱ ᱜᱮᱵᱚᱱ᱾ ᱛᱚᱵᱮ ᱯᱷᱟᱭᱱᱟᱞᱤ ᱤᱧ ᱢᱟᱨᱟᱝᱵᱟ ᱛᱟᱠᱚ ᱚᱲᱟᱜ ᱤᱧ ᱦᱮᱡ ᱮᱱᱟ᱾ ᱵᱚᱞᱚᱜ ᱟᱵᱮᱱ ᱫᱟᱜ ᱨᱮ? ᱧᱮᱞ ᱢᱮ ᱫᱟᱜ᱾ ᱛᱚᱵᱮ ᱱᱤᱛᱚᱜ ᱫᱚᱧ ᱦᱮᱡ ᱠᱟᱱᱟ ᱜᱟᱰᱟ ᱥᱮᱫ, ᱟᱨ ᱜᱟᱰᱟ ᱨᱮ ᱫᱷᱤᱨᱤ ᱞᱟᱹᱴᱩ ᱞᱟᱹᱴᱩ ᱢᱮᱱᱟᱜᱼᱟ, ᱢᱮᱱᱠᱷᱟᱱ ᱫᱟᱜ ᱫᱚ ᱵᱟᱹᱱᱩᱜᱼᱟ᱾ ᱢᱟᱱᱮ ᱫᱟᱜ ᱱᱮᱛᱟᱨ ᱨᱚᱦᱚᱲ ᱪᱟᱵᱟᱭᱮᱱᱟ, ᱪᱮᱫ ᱦᱚᱸ ᱵᱟᱹᱱᱩᱜᱼᱟ ᱫᱟᱜ ᱦᱚᱸ᱾ ᱟᱨ ᱱᱤᱭᱟᱹ ᱫᱚ ᱧᱮᱞ ᱫᱟᱲᱮᱭᱟᱜ ᱯᱮ ᱪᱮᱫ ᱞᱮᱠᱟ ᱧᱮᱞᱚᱜ ᱠᱟᱱᱟ᱾ ᱟᱨ ᱥᱩᱨ ᱨᱮᱜᱮ ᱯᱟᱦᱟᱲ ᱢᱮᱱᱟᱜᱼᱟ, ᱵᱩᱨᱩ ᱢᱮᱱᱟᱜᱼᱟ ᱥᱩᱨ ᱨᱮᱜᱮ᱾ ᱢᱟᱱᱮ ᱟᱹᱰᱤ ᱥᱩᱨ ᱟᱹᱭᱠᱟᱹᱜ ᱠᱟᱱᱟ ᱵᱩᱨᱩ ᱦᱚᱸ, ᱵᱟᱹᱧ ᱞᱟᱹᱭ ᱫᱟᱲᱮᱭᱟᱜᱼᱟ ᱛᱤᱱᱟᱹᱜ ᱠᱤᱞᱳᱢᱤᱴᱟᱨ ᱡᱮᱞᱮᱧ ᱦᱟᱸᱜ ᱢᱮᱱᱟᱜᱼᱟ᱾ ᱵᱟᱴ ᱫᱟᱜ ᱫᱚ ᱵᱟᱹᱱᱩᱜᱼᱟ ᱱᱤᱭᱟᱹ ᱜᱟᱰᱟ ᱨᱮᱫᱚ, ᱡᱚᱛᱚ ᱤᱭᱟᱹ ᱜᱮᱭᱟ, ᱨᱚᱦᱚᱲ ᱨᱚᱦᱚᱲ ᱜᱮᱭᱟ᱾ ᱟᱨ ᱫᱷᱤᱨᱤ ᱢᱮᱱᱟᱜᱼᱟ, ᱧᱮᱞ ᱯᱮ, ᱠᱷᱩᱵ ᱢᱟᱨᱟᱝ ᱢᱟᱨᱟᱝ ᱫᱷᱤᱨᱤ, ᱟᱭ ᱦᱟᱭ ᱦᱟᱭ᱾ ᱛᱚᱵᱮ ᱵᱟᱴ ᱱᱤᱭᱟᱹ ᱨᱤᱧ ᱫᱩᱲᱩᱵ ᱮᱱᱟ᱾ ᱟᱨ ᱫᱩᱠ ᱨᱮᱭᱟᱜ ᱠᱟᱛᱷᱟ ᱫᱚ ᱠᱟᱱᱟ ᱱᱚᱣᱟ ᱜᱮ, ᱡᱮ ᱱᱚᱰᱮ ᱫᱟᱜ ᱩᱥᱟᱹᱨᱟ ᱵᱟᱝ ᱧᱟᱢ ᱜᱚᱫᱚᱜᱼᱟ, ᱫᱟᱜ ᱨᱮᱭᱟᱜ ᱟᱹᱰᱤ ᱯᱨᱚᱵᱞᱮᱢ ᱢᱮᱱᱟᱜᱼᱟ, ᱢᱤᱫᱴᱮᱡ ᱠᱟᱛᱷᱟ᱾ ᱟᱨ ᱥᱤᱱᱟᱨᱤ ᱠᱚᱢᱟ ᱢᱚᱡᱽ ᱜᱮ ᱧᱮᱞᱚᱜ ᱠᱟᱱᱟ, ᱵᱟᱴ ᱜᱟᱰᱟ ᱨᱮ ᱫᱟᱜ ᱵᱟᱹᱱᱩᱜᱼᱟ, ᱨᱚᱦᱚᱲ ᱪᱟᱵᱟ ᱜᱮᱭᱟ᱾ ᱟᱨ ᱰᱩᱵᱟᱹ ᱫᱤᱱ ᱫᱚ ᱱᱚᱰᱮ ᱟᱹᱰᱤ ᱨᱟᱸᱜᱟᱣ ᱫᱟᱜ ᱟᱹᱛᱩᱜᱼᱟ, ᱱᱚᱝᱠᱟ ᱨᱚᱜᱚᱲ ᱟᱹᱛᱩᱜᱼᱟ ᱵᱚᱞᱮ, ᱟᱨ ᱟᱞᱚᱢ ᱢᱮᱱᱟ᱾ ᱛᱚᱵᱮ ᱯᱷᱟᱭᱱᱟᱞᱤ ᱱᱤᱛᱚᱜ ᱫᱚ ᱥᱚᱨᱚᱞᱯᱟᱲᱟ ᱯᱤᱠᱱᱤᱠ ᱥᱯᱚᱴ ᱞᱮ ᱪᱟᱞᱟᱜ ᱠᱟᱱᱟ᱾ ᱯᱤᱠᱱᱤᱠ ᱥᱯᱚᱴ ᱦᱮᱡ ᱠᱟᱛᱮ ᱰᱟᱹᱵᱽᱨᱟᱹ ᱠᱟᱛᱮ ᱟᱹᱰᱤ ᱱᱟᱯᱟᱭ ᱵᱩᱡᱷᱟᱹᱜ ᱠᱟᱱᱟ᱾ ᱧᱮᱞ ᱫᱟᱲᱮᱭᱟᱜ ᱯᱮ ᱚᱠᱟ ᱥᱮᱫ ᱤᱧ ᱦᱮᱡ ᱠᱟᱱᱟ᱾ ᱯᱤᱠᱱᱤᱠ ᱥᱯᱚᱴ ᱦᱮᱡ ᱠᱟᱛᱮ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱸᱰᱮᱱᱟᱜ ᱫᱟᱜ ᱱᱚᱝᱠᱟ ᱨᱮᱭᱟᱲ ᱠᱟᱱᱟ, ᱢᱟᱱᱮ ᱰᱟᱹᱵᱽᱨᱟᱹ ᱨᱮᱭᱟᱜ ᱩᱞ ᱜᱮ ᱵᱟᱝ ᱡᱩᱛᱩᱜ ᱠᱟᱱᱟ, ᱩᱱᱟᱹᱜ ᱨᱟᱸᱜᱟᱣ ᱨᱮᱭᱟᱲ ᱠᱟᱱᱟ᱾ ᱟᱨ ᱪᱮᱫ ᱤᱧ ᱢᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱞᱮ ᱫᱚ ᱯᱤᱠᱱᱤᱠ ᱥᱯᱚᱴ ᱞᱮ ᱛᱤᱭᱳᱜ ᱠᱮᱫᱟ᱾ ᱯᱤᱠᱱᱤᱠ ᱥᱯᱚᱴ ᱛᱤᱭᱳᱜ ᱠᱟᱛᱮ ᱞᱮ ᱰᱟᱹᱵᱽᱨᱟᱹ ᱥᱟᱯᱷᱟᱭᱮᱱᱟ ᱟᱨ ᱟᱫᱚᱢ ᱠᱚᱫᱚ ᱠᱚ ᱰᱟᱹᱵᱽᱨᱟᱹᱜ ᱠᱟᱱ ᱛᱟᱞᱮᱭᱟ᱾ ᱟᱨ ᱛᱟᱭᱚᱢ ᱥᱮᱫ ᱯᱮ ᱧᱮᱞ ᱫᱟᱲᱮᱭᱟᱜᱼᱟ ᱱᱚᱝᱠᱟᱱ ᱱᱟᱡᱟᱨᱟ᱾ ᱤᱧᱟᱹᱜ ᱨᱚᱲ ᱟᱯᱮ ᱯᱮ ᱟᱸᱡᱚᱢ ᱮᱫᱟ ᱥᱮ ᱵᱟᱯᱮ ᱟᱸᱡᱚᱢ ᱮᱫᱟ ᱵᱟᱹᱧ ᱞᱟᱹᱭ ᱫᱟᱲᱮᱭᱟᱜᱼᱟ᱾ ᱟᱨ ᱛᱟᱭᱚᱢ ᱥᱮᱫ ᱧᱮᱞ ᱯᱮ ᱪᱮᱫ ᱞᱮᱠᱟ ᱱᱟᱡᱟᱨᱟ ᱧᱮᱞᱚᱜ ᱠᱟᱱᱟ᱾ ᱟᱨ ᱱᱤᱛᱚᱜ ᱫᱚ ᱫᱟᱜ ᱫᱟᱜ ᱦᱚᱸ ᱵᱩᱡᱷᱟᱹᱜ ᱠᱟᱱᱟ, ᱛᱷᱚᱲᱟ ᱜᱟᱱᱮ ᱦᱚᱭ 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 ᱧᱚᱜ ᱮᱫᱟ᱾ ᱤᱧᱟᱹᱜ ᱟᱣᱟᱡᱽ ᱟᱯᱮ ᱯᱮ ᱟᱸᱡᱚᱢ ᱫᱟᱲᱮᱭᱟᱜ ᱠᱟᱱᱟ ᱥᱮ ᱵᱟᱯᱮ ᱟᱸᱡᱚᱢ ᱫᱟᱲᱮᱭᱟᱜ ᱠᱟᱱᱟ ᱵᱟᱹᱧ ᱞᱟᱹᱭ ᱫᱟᱲᱮᱭᱟᱜᱼᱟ᱾ ᱟᱨ ᱦᱮᱡ ᱠᱟᱛᱮ ᱱᱚᱝᱠᱟ ᱢᱚᱡᱽ ᱟᱹᱭᱠᱟᱹᱜ ᱠᱟᱱᱟ, ᱱᱚᱝᱠᱟ ᱢᱚᱡᱟ ᱟᱹᱭᱠᱟᱹᱜ ᱠᱟᱱᱟ᱾ ᱟᱨ ᱪᱮᱫ ᱤᱧ ᱞᱟᱹᱭ ᱟᱯᱮᱭᱟ, ᱟᱯᱮ ᱦᱚᱸ ᱡᱩᱫᱤ ᱵᱟᱯᱮ ᱵᱷᱤᱡᱤᱴ ᱠᱟᱜ ᱠᱷᱟᱡ ᱢᱤᱫ ᱫᱷᱟᱣ ᱜᱟᱡ, ᱟᱨ ᱦᱮᱡ ᱠᱟᱛᱮ ᱯᱮ ᱵᱷᱤᱡᱤᱴ ᱫᱟᱲᱮᱭᱟᱜᱼᱟ᱾ ᱟᱨ ᱚᱠᱚᱭ ᱚᱠᱚᱭ ᱯᱮ ᱵᱷᱤᱡᱤᱴ ᱠᱟᱜ, ᱛᱚᱵᱮ ᱠᱚᱢᱮᱱᱴ ᱨᱮᱯᱮ ᱞᱟᱹᱭᱟᱹᱧᱟ ᱛᱤᱥ ᱯᱮ ᱵᱷᱤᱡᱤᱴ ᱠᱟᱜᱼᱟ ᱢᱮᱱᱛᱮ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱛᱚᱵᱮ ᱱᱚᱣᱟ ᱯᱮ ᱧᱮᱞᱮᱫ ᱠᱟᱱ ᱱᱚᱣᱟᱴᱟᱜ ᱜᱟᱰᱟ, ᱛᱚᱵᱮ ᱱᱚᱣᱟᱴᱟᱜ ᱜᱟᱰᱟ ᱫᱚ ᱦᱩᱭᱱᱟ ᱥᱟᱨᱵᱟᱝ ᱜᱟᱰᱟ᱾ ᱟᱨ ᱱᱤᱠᱟᱹ ᱦᱟᱱᱛᱮ ᱦᱟᱱᱛᱮ ᱨᱮ ᱢᱤᱫᱴᱮᱡ ᱜᱟᱰᱟ ᱪᱟᱞᱟᱣ ᱠᱟᱱᱟ, ᱦᱟᱱᱠᱟᱛᱮ ᱦᱟᱱᱠᱟ ᱦᱟᱱᱠᱟ ᱦᱟᱱᱠᱟᱛᱮ ᱪᱟᱞᱟᱣ ᱠᱟᱱᱟ, ᱚᱱᱟ ᱫᱚᱠᱚ ᱢᱮᱛᱟᱜᱼᱟ ᱥᱨᱤᱥᱴᱤ ᱜᱟᱰᱟ᱾ ᱟᱨ ᱩᱱᱟᱹᱜ ᱢᱟᱨᱟᱝ ᱦᱚᱸ ᱵᱟᱹᱱᱩᱜᱼᱟ, ᱧᱮᱞ ᱯᱮ, ᱢᱚᱡᱽ ᱜᱮᱭᱟ, ᱨᱚᱜᱚᱲ ᱜᱮᱭᱟ, ᱟᱹᱰᱤ ᱱᱟᱯᱟᱭ ᱵᱩᱡᱷᱟᱹᱜᱼᱟ᱾ ᱟᱨ ᱚᱠᱚᱭ ᱚᱠᱚᱭ ᱯᱤᱠᱱᱤᱠ ᱥᱯᱚᱴ ᱠᱚ ᱦᱤᱡᱩᱜᱼᱟ ᱵᱟᱝ, ᱩᱱᱠᱩ ᱫᱚ ᱱᱤᱭᱟᱹ ᱯᱤᱠᱱᱤᱠ ᱥᱯᱚᱴ ᱱᱤᱭᱟᱹ ᱜᱟᱰᱟ ᱯᱟᱨᱚᱢᱚᱜ ᱦᱩᱭᱩᱜ ᱛᱟᱠᱚᱣᱟ᱾ ᱜᱟᱹᱰᱤ ᱠᱚᱦᱚᱸ ᱠᱚ ᱯᱟᱨᱚᱢ ᱫᱟᱲᱮᱭᱟᱜᱼᱟ, ᱛᱷᱚᱲᱟ ᱜᱮᱭᱟ ᱫᱟᱜ ᱦᱚᱸ᱾ ᱤᱧᱟᱹᱜ ᱤᱧᱟᱹᱜ ᱟᱥ ᱛᱟᱦᱮᱸ ᱠᱟᱱᱟ ᱤᱧ ᱱᱚᱰᱮ ᱯᱤᱠᱱᱤᱠ ᱥᱯᱚᱴ ᱤᱧ ᱦᱤᱡᱩᱜᱼᱟ ᱢᱤᱫ ᱫᱤᱱ ᱦᱤᱞᱳᱜ ᱟᱨᱤᱧ ᱰᱟᱹᱵᱽᱨᱟᱹᱜᱼᱟ, ᱢᱮᱱᱠᱷᱟᱱ ᱚᱱᱟ ᱟᱥ ᱛᱮᱦᱮᱧ ᱯᱩᱨᱟᱹᱣᱮᱱ ᱛᱤᱧᱟ᱾ ᱤᱧ ᱯᱤᱠᱱᱤᱠ ᱥᱯᱚᱴ ᱤᱧ ᱦᱮᱡ ᱮᱱᱟ ᱟᱨᱤᱧ ᱰᱟᱹᱵᱽᱨᱟᱹᱭᱮᱱᱟ, ᱟᱨ ᱟᱹᱰᱤ ᱨᱟᱸᱜᱟᱣ ᱨᱮᱭᱟᱲ ᱠᱟᱱᱟ ᱱᱚᱰᱮᱱᱟᱜ ᱫᱟᱜ ᱫᱚ, ᱟᱨ ᱪᱮᱫ ᱤᱧ ᱢᱮᱱᱟ᱾ ᱟᱨ ᱥᱟᱢᱱᱮ ᱨᱮ ᱢᱮᱱᱟᱜᱼᱟ ᱵᱷᱩᱴᱟᱱ, ᱟᱨ ᱵᱷᱩᱴᱟᱱ ᱨᱮᱫᱚ ᱞᱟᱹᱭ ᱫᱟᱠᱚ ᱴᱩᱨᱤᱥᱴ ᱫᱚᱠᱚ ᱪᱟᱞᱟᱣ ᱦᱚᱪᱚ ᱠᱚ ᱠᱟᱱᱟ ᱧᱮᱞ ᱞᱟᱹᱜᱤᱫ, ᱟᱰᱮ ᱯᱟᱥᱮ ᱟᱹᱰᱤ ᱵᱷᱤᱛᱨᱤ ᱦᱚᱸ ᱵᱟᱠᱚ ᱵᱚᱞᱚ ᱦᱚᱪᱚ ᱠᱚ ᱠᱟᱱᱟ᱾ ᱟᱨ ᱚᱠᱚᱭ ᱚᱠᱚᱭ ᱠᱚ ᱴᱩᱨᱤᱥᱴ ᱫᱚᱠᱚ ᱵᱟᱝ ᱠᱟᱱᱟ, ᱢᱟᱱᱮ ᱞᱳᱠᱮᱞ ᱦᱚᱲ, ᱩᱱᱠᱩ ᱫᱚ ᱵᱟᱠᱚ ᱵᱚᱞᱚ ᱦᱚᱪᱚ ᱠᱚ ᱠᱟᱱᱟ᱾ ᱟᱨ ᱵᱷᱩᱴᱟᱱ ᱨᱮᱱ ᱦᱚᱲ ᱦᱚᱸ ᱱᱚᱛᱮ ᱤᱱᱰᱤᱭᱟ ᱛᱮ ᱵᱟᱠᱚ ᱦᱤᱡᱩᱜ ᱠᱟᱱᱟ, ᱥᱮ ᱟᱥᱟᱢ ᱛᱮᱦᱚᱸ, ᱤᱱᱰᱤᱭᱟ ᱨᱮ ᱟᱥᱟᱢ ᱛᱮ ᱵᱟᱠᱚ ᱦᱮᱡ ᱫᱟᱲᱮᱭᱟᱜ ᱠᱟᱱᱟ, ᱟᱨ ᱟᱥᱟᱢ ᱨᱮᱱ ᱦᱚᱲ ᱢᱟᱱᱮ ᱵᱷᱩᱴᱟᱱ ᱛᱮ ᱵᱟᱠᱚ ᱪᱟᱞᱟᱣ ᱫᱟᱲᱮᱭᱟᱜ ᱠᱟᱱᱟ, ᱥᱮ ᱤᱱᱰᱤᱭᱟ ᱨᱮᱱ ᱦᱚᱲ ᱵᱷᱩᱴᱟᱱ ᱛᱮ ᱵᱚᱞᱮ ᱵᱟᱠᱚ ᱪᱟᱞᱟᱣ ᱫᱟᱲᱮᱭᱟᱜ ᱠᱟᱱᱟ᱾ ᱱᱚᱛᱮᱱ ᱠᱚ ᱦᱚᱲ ᱚᱱᱠᱟ ᱠᱚ ᱢᱮᱱᱫᱟ, ᱪᱮᱫᱟᱜ ᱡᱮ ᱵᱚᱰᱟᱨ ᱨᱮ ᱟᱨᱢᱤ SSB ᱢᱮᱱᱟᱜ ᱠᱚᱣᱟ, ᱵᱟᱠᱚ ᱪᱟᱞᱟᱣ ᱦᱚᱪᱚ ᱠᱚ ᱠᱟᱱᱟ᱾ ᱟᱨ ᱞᱟᱦᱟᱛᱮ, ᱪᱮᱫ ᱠᱚ ᱢᱮᱛᱟᱜᱼᱟ, ᱠᱳᱵᱷᱤᱰ ᱞᱟᱦᱟ ᱫᱚ ᱵᱷᱩᱴᱟᱱ ᱨᱮᱱ ᱦᱚᱲ ᱦᱚᱸ ᱱᱚᱛᱮ ᱟᱥᱟᱢ ᱤᱱᱰᱤᱭᱟ ᱛᱮᱠᱚ ᱦᱮᱡ ᱫᱟᱲᱮᱭᱟᱜ ᱠᱟᱱ ᱛᱟᱦᱮᱱᱟ, ᱪᱮᱫᱟᱜ ᱡᱮ ᱱᱚᱛᱮ ᱠᱚ, ᱪᱮᱫ ᱠᱚ ᱢᱮᱛᱟᱜᱼᱟ, ᱠᱤᱨᱤᱧ ᱟᱹᱠᱷᱨᱤᱧ ᱵᱟᱲᱟᱭᱮᱫ ᱠᱟᱱ ᱛᱟᱦᱮᱱᱟ᱾ ᱱᱚᱛᱮ ᱠᱚ ᱦᱤᱡᱩᱜᱼᱟ, ᱠᱤᱨᱤᱧ ᱠᱟᱛᱮ ᱠᱚ ᱤᱫᱤᱭᱟ ᱦᱟᱱᱛᱮ, ᱟᱨᱦᱚᱸ ᱱᱚᱛᱮᱱ ᱠᱚ ᱦᱚᱲ ᱦᱚᱸ ᱦᱟᱱᱛᱮ ᱠᱚ ᱪᱟᱞᱟᱣ ᱫᱟᱲᱮᱭᱟᱜᱼᱟ, ᱦᱟᱱᱛᱮ ᱠᱚ ᱪᱟᱞᱟᱣ ᱠᱟᱛᱮ ᱠᱚ ᱠᱤᱨᱤᱧ ᱫᱟᱲᱮᱭᱟᱜᱼᱟ ᱠᱚ, ᱟᱹᱠᱷᱨᱤᱧ ᱫᱟᱲᱮᱭᱟᱜᱼᱟ ᱠᱚ, ᱚᱱᱮ ᱚᱱᱠᱟ ᱯᱨᱚᱥᱮᱥ ᱛᱟᱦᱮᱸ ᱠᱟᱱᱟ ᱠᱳᱵᱷᱤᱰ ᱞᱟᱦᱟᱨᱮ᱾ ᱵᱟᱴ ᱠᱳᱵᱷᱤᱰ ᱦᱩᱭᱮᱱ ᱛᱟᱭᱚᱢ ᱠᱷᱚᱡ ᱱᱚᱰᱮ ᱫᱚ ᱦᱤᱡᱩᱜ ᱪᱟᱞᱟᱜ ᱠᱚ ᱵᱚᱱᱫᱚ ᱠᱮᱫ ᱠᱚᱣᱟ᱾ ᱯᱤᱠᱱᱤᱠ ᱥᱯᱚᱴ ᱨᱮ ᱚᱠᱚᱭᱟᱜ ᱪᱚᱝ ᱵᱟᱯᱞᱟ ᱦᱩᱭᱩᱜ ᱠᱟᱱᱟ, ᱰᱷᱚᱞ ᱰᱷᱚᱞ ᱵᱟᱡᱟᱣ ᱞᱮᱠᱟᱧ ᱟᱸᱡᱚᱢᱮᱫᱟ, ᱰᱷᱚᱞ ᱠᱚ ᱵᱟᱡᱟᱣ ᱮᱫᱟ, ᱟᱸᱡᱚᱢᱚᱜ ᱠᱟᱱᱟ ᱚᱱᱠᱟ᱾ ᱯᱤᱠᱱᱤᱠ ᱥᱯᱚᱴ ᱨᱮ ᱚᱠᱚᱭᱟᱜ ᱪᱚᱝ ᱵᱟᱯᱞᱟ ᱠᱟᱱᱟ᱾ ᱡᱟᱹᱱᱩᱢ ᱫᱟᱨᱮ, ᱢᱤᱫᱴᱮᱡ ᱫᱟᱨᱮ ᱢᱮᱱᱟᱜᱼᱟ, ᱚᱱᱟ ᱫᱟᱨᱮ ᱴᱷᱮᱡ ᱜᱟᱹᱰᱤ ᱠᱚ ᱛᱤᱸᱜᱩ ᱟᱠᱟᱜᱼᱟ᱾ ᱦᱩᱭ ᱫᱟᱲᱮᱭᱟᱜᱼᱟ ᱵᱟᱯᱞᱟ ᱦᱚᱸ ᱦᱩᱭᱩᱜ ᱠᱟᱱᱟ, ᱵᱮᱢ ᱯᱟᱹᱴᱤ ᱠᱚ ᱟᱸᱡᱚᱢᱚᱜ ᱠᱟᱱᱟ᱾ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ ᱥᱚᱨᱚᱞᱯᱟᱲᱟ ᱯᱤᱠᱱᱤᱠ ᱥᱯᱚᱴ᱾ ᱟᱨ ᱞᱳᱠᱮᱥᱚᱱ ᱤᱧ ᱧᱮᱞ ᱦᱚᱪᱚ ᱯᱮᱭᱟ ᱚᱠᱟᱴᱟᱜ ᱞᱳᱠᱮᱥᱚᱱ ᱨᱮ ᱟᱞᱮ ᱫᱚᱞᱮ ᱦᱮᱡ ᱠᱟᱱᱟ᱾ ᱦᱮᱸ, ᱯᱩᱨᱟᱹ ᱯᱮ ᱧᱮᱞ ᱫᱟᱲᱮᱭᱟᱜᱼᱟ᱾ ᱦᱟᱯᱳᱭ ᱵᱨᱟᱭᱤᱴᱱᱮᱥ ᱤᱧ ᱡᱟᱫᱟ ᱠᱟᱜ ᱞᱟᱹᱜᱤᱫ, ᱢᱟᱱᱮ ᱰᱷᱮᱨ ᱠᱟᱜ ᱞᱟᱹᱜᱤᱫ᱾ ᱧᱮᱞ ᱫᱟᱲᱮᱭᱟᱜ ᱯᱮ, ᱧᱮᱞ ᱫᱟᱲᱮᱭᱟᱜ ᱠᱟᱱᱟ ᱯᱮ᱾ ᱟᱨ ᱛᱷᱚᱲᱟ ᱡᱤᱞᱤᱧ ᱪᱟᱞᱟᱣ ᱠᱷᱟᱡ ᱜᱮ ᱵᱚᱰᱟᱨ ᱧᱟᱢ ᱮᱱᱟ᱾ ᱧᱮᱞ ᱯᱮ, ᱧᱮᱞ ᱯᱮ᱾ ᱱᱚᱜᱼᱚᱭ ᱱᱤᱭᱟᱹ ᱯᱩᱸᱰ ᱜᱮᱯᱮ ᱧᱮᱞᱮᱫ ᱠᱟᱱ, ᱱᱚᱣᱟ ᱫᱚ ᱦᱩᱭᱱᱟ ᱵᱚᱰᱟᱨ᱾ ᱟᱨ ᱟᱞᱮ ᱫᱚ ᱢᱮᱱᱟᱜ ᱞᱮᱭᱟ ᱱᱚᱰᱮ ᱥᱚᱨᱚᱞᱯᱟᱲᱟ ᱯᱤᱠᱱᱤᱠ ᱥᱯᱚᱴ ᱨᱮ᱾ ᱱᱚᱝᱠᱟ ᱱᱟᱡᱟᱨᱟ ᱧᱮᱞᱚᱜ ᱠᱟᱱᱟ ᱥᱚᱨᱚᱞᱯᱟᱲᱟ ᱨᱮᱭᱟᱜ ᱯᱤᱠᱱᱤᱠ ᱥᱯᱚᱴ ᱨᱮᱭᱟᱜ ᱱᱟᱡᱟᱨᱟ᱾ ᱧᱮᱞ ᱯᱮ ᱟᱯᱮ, ᱵᱩᱨᱩ ᱛᱷᱚᱲᱟ ᱜᱟᱱ ᱡᱩᱢ ᱠᱟᱛᱮᱧ ᱩᱫᱩᱜ ᱟᱯᱮᱭᱟ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ ᱤᱱᱰᱳ ᱵᱷᱩᱴᱟᱱ ᱵᱚᱰᱟᱨ ᱨᱮᱭᱟᱜ ᱞᱟᱥᱴ ᱢᱟᱨᱠᱮᱴ, ᱧᱩᱛᱩᱢ ᱫᱚ ᱠᱟᱱᱟ ᱵᱳᱰᱳᱞᱮᱱᱰ ᱥᱩᱯᱟᱨ ᱢᱟᱨᱠᱮᱴ᱾ ᱛᱚᱵᱮ ᱱᱤᱛᱚᱜ ᱫᱚᱧ ᱦᱮᱡ ᱟᱠᱟᱱᱟ ᱵᱩᱫᱽᱫᱷᱚ ᱴᱮᱢᱯᱚᱞ᱾ ᱱᱚᱣᱟ ᱫᱚ ᱵᱷᱩᱴᱟᱱ ᱱᱟᱥᱮᱱᱟᱜ ᱥᱩᱨ ᱨᱮ ᱢᱮᱱᱟᱜᱼᱟ᱾ ᱱᱚᱣᱟ ᱠᱷᱚᱱ ᱵᱷᱩᱴᱟᱱ ᱛᱷᱚᱲᱟ ᱜᱟᱱ ᱡᱤᱞᱤᱧ ᱮᱢ ᱪᱟᱞᱟᱣ ᱞᱮᱱᱠᱷᱟᱡ ᱜᱮ ᱧᱟᱢᱚᱜᱼᱟ᱾ ᱛᱚᱵᱮ ᱵᱷᱩᱴᱟᱱ ᱥᱩᱨ ᱨᱮᱭᱟᱜ, ᱢᱟᱱᱮ ᱱᱤᱭᱟᱹ ᱫᱚ ᱤᱱᱰᱤᱭᱟ ᱨᱮᱭᱟᱜ ᱯᱟᱲᱟᱣᱱᱟ ᱟᱨ ᱵᱷᱩᱴᱟᱱ ᱫᱚ ᱥᱩᱨ ᱜᱮᱭᱟ᱾ ᱵᱩᱫᱽᱫᱷᱚ ᱴᱮᱢᱯᱚᱞ ᱠᱚ ᱵᱮᱱᱟᱣ ᱟᱠᱟᱫ ᱠᱚ, ᱟᱹᱰᱤ ᱢᱚᱡᱽ ᱵᱷᱟᱹᱭ᱾ ᱧᱮᱞ ᱫᱟᱲᱮᱭᱟᱜ ᱯᱮ, ᱱᱚᱣᱟ ᱠᱟᱱᱟ ᱵᱩᱫᱽᱫᱷᱚ ᱴᱮᱢᱯᱚᱞ᱾ ᱛᱚᱵᱮ ᱱᱤᱛᱚᱜ ᱫᱚ ᱤᱧ ᱫᱚ ᱚᱲᱟᱜ ᱛᱮᱧ ᱦᱮᱡ ᱥᱮᱴᱮᱨ ᱮᱱᱟᱹᱧ ᱟᱨ ᱥᱚᱨᱚᱯᱟᱲᱟ ᱠᱷᱚᱱ ᱤᱧ ᱫᱚ ᱦᱚᱞᱟᱱᱚᱜ ᱤᱧ ᱦᱮᱡ ᱥᱮᱴᱮᱨ ᱠᱟᱱᱟ, ᱢᱮᱱᱠᱷᱟᱱ ᱛᱮᱦᱮᱧ ᱵᱷᱤᱰᱤᱭᱳᱧ ᱵᱮᱱᱟᱣ ᱮᱫᱟ᱾ ᱦᱚᱞᱟᱱᱚᱜ ᱛᱷᱚᱲᱟ ᱜᱟᱱ ᱢᱩᱰ ᱚᱯᱷ ᱧᱚᱜ ᱤᱧ ᱵᱩᱡᱷᱟᱹᱣ ᱞᱮᱫ ᱛᱮ ᱵᱟᱹᱧ ᱵᱮᱱᱟᱣ ᱞᱮᱫᱟ, ᱢᱮᱱᱠᱷᱟᱱ ᱛᱮᱦᱮᱧ ᱫᱚ ᱯᱷᱨᱮᱥ ᱧᱚᱜ ᱮᱱᱟ, ᱚᱱᱟᱛᱮᱧ ᱵᱮᱱᱟᱣ ᱠᱮᱫᱟ᱾ ᱟᱨ ᱤᱧ ᱫᱚᱧ ᱦᱮᱡ ᱠᱟᱱᱟ ᱵᱟᱹᱭᱦᱟᱹᱲ ᱛᱮ᱾ ᱟᱨ ᱱᱚᱣᱟ ᱵᱷᱤᱰᱤᱭᱳ ᱨᱮ ᱱᱚᱣᱟ ᱜᱤᱧ ᱢᱮᱱ ᱮᱫᱟ, ᱞᱟᱥᱴ ᱢᱩᱪᱟᱹᱫ ᱨᱮ, ᱚᱠᱚᱭ ᱚᱠᱚᱭ ᱤᱧ ᱨᱮᱱ ᱜᱟᱛᱮ ᱥᱚᱨᱚᱯᱟᱲᱟ ᱨᱮᱵᱚᱱ ᱧᱟᱯᱟᱢ ᱞᱮᱱᱟ ᱟᱨ ᱚᱠᱚᱭ ᱚᱠᱚᱭ ᱯᱮ ᱜᱟᱭᱤᱰ ᱠᱤᱫᱤᱧᱟ, ᱟᱯᱮ ᱥᱟᱱᱟᱢ ᱠᱚ ᱤᱧ ᱥᱮᱱ ᱠᱷᱚᱱ thank you so much, ᱟᱹᱰᱤ ᱟᱹᱰᱤ ᱥᱟᱨᱦᱟᱣ᱾ ᱪᱮᱫᱟᱜ ᱡᱮ ᱤᱧ ᱥᱚᱨᱚᱯᱟᱲᱟ ᱵᱤᱥᱚᱭ ᱛᱮ ᱩᱱᱟᱹᱜ ᱵᱟᱹᱧ ᱵᱟᱰᱟᱭ ᱠᱟᱫ ᱛᱟᱦᱮᱱᱟ ᱟᱨ ᱩᱱᱟᱹᱜ ᱵᱟᱹᱧ ᱫᱟᱬᱟ ᱟᱠᱟᱫ ᱛᱟᱦᱮᱱᱟ, ᱥᱚᱨᱚᱯᱟᱲᱟ ᱚᱠᱟ ᱚᱠᱟ ᱠᱚᱨᱮ ᱥᱟᱱᱛᱟᱲ ᱢᱮᱱᱟᱜ ᱠᱚᱣᱟ ᱢᱮᱱᱛᱮ ᱵᱟᱹᱧ ᱵᱟᱰᱟᱭ ᱠᱟᱫ ᱛᱟᱦᱮᱱᱟ, ᱵᱟᱴ ᱮᱱᱦᱚᱸᱧ ᱵᱟᱰᱟᱭ ᱠᱤᱫᱟᱹᱧ, ᱰᱷᱮᱨ ᱜᱤᱧ ᱵᱟᱰᱟᱭ ᱠᱤᱫᱟᱹᱧ᱾ ᱞᱟᱦᱟ ᱛᱮᱫᱚ ᱠᱷᱟᱹᱞᱤ ᱢᱤᱫᱴᱮᱡ ᱟᱹᱛᱩ ᱨᱮᱜᱤᱧ ᱪᱟᱞᱟᱜ ᱠᱟᱱ ᱛᱟᱦᱮᱱᱟ, ᱪᱟᱞᱟᱣ ᱦᱤᱡᱩᱜ ᱠᱟᱱ ᱛᱟᱦᱮᱱᱟᱹᱧ, ᱪᱟᱞᱟᱣ ᱦᱤᱡᱩᱜ ᱠᱟᱱ ᱛᱟᱦᱮᱱᱟᱹᱧ, ᱢᱮᱱᱠᱷᱟᱱ ᱢᱤᱫᱴᱮᱡ ᱟᱹᱛᱩ ᱠᱷᱚᱡ ᱰᱷᱮᱨ ᱟᱹᱛᱩ ᱵᱟᱹᱧ ᱫᱟᱬᱟ ᱟᱠᱟᱫ ᱛᱟᱦᱮᱱᱟ᱾ ᱟᱨ ᱚᱠᱚᱭ ᱚᱠᱚᱭ ᱯᱮ ᱜᱟᱭᱤᱰ ᱞᱤᱫᱤᱧᱟ, ᱟᱯᱮ ᱥᱟᱱᱟᱢ ᱠᱚ thank you. ᱟᱨ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱯᱮ ᱱᱟᱣᱟ ᱜᱮ ᱠᱷᱟᱡ ᱥᱮ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱛᱚ ᱯᱞᱤᱡ ᱥᱟᱵᱥᱠᱨᱟᱭᱤᱵ ᱛᱟᱵᱚᱱ ᱯᱮ᱾